ᱥᱟᱱᱟᱢ ᱜᱮ ᱥᱟᱹᱜᱩᱱ ᱡᱚᱦᱟᱨ ᱟᱵᱚ ᱠᱚ ᱩᱯᱨᱩᱢ ᱪᱮᱱᱮᱞ ᱛᱟᱞᱟᱛᱮ᱾ ᱟᱨ ᱛᱮᱦᱮᱧ ᱫᱚᱵᱚᱱ ᱦᱮᱡ ᱥᱮᱴᱮᱨ ᱟᱠᱟᱱᱟ ᱱᱚᱣᱟ ᱜᱟᱹᱢᱦᱟᱹᱨᱤᱭᱟᱹ ᱴᱟᱭᱚ ᱨᱮ᱾ ᱮᱱᱠᱷᱟᱱ ᱫᱮᱞᱟ ᱵᱚᱱ ᱱᱚᱰᱮ ᱢᱤᱫ ᱵᱮᱴᱷᱮᱠ ᱡᱟᱦᱟᱸ ᱫᱩᱯᱲᱩᱵ ᱢᱮᱱᱟᱜ ᱟᱠᱟᱫᱟ, ᱚᱱᱟ ᱫᱩᱯᱲᱩᱵ ᱫᱚ ᱛᱮᱦᱮᱧᱟᱜ ᱚᱵᱷᱤᱵᱷᱟᱵᱚᱠ ᱡᱟᱦᱟᱸ ᱫᱚ ᱥᱚᱨᱠᱟᱨ ᱯᱟᱦᱴᱟ ᱥᱮᱫ ᱠᱷᱚᱱᱟᱜ ᱱᱚᱝᱠᱟᱱᱟᱜ ᱯᱟᱱᱛᱷᱟ ᱠᱚ ᱚᱰᱚᱠ ᱠᱟᱫᱟ, ᱚᱱᱟ ᱯᱟᱱᱛᱷᱟ ᱵᱟᱵᱚᱫ ᱛᱮᱵᱚᱱ ᱟᱸᱡᱚᱢ ᱟᱵᱚᱱ᱾ ᱱᱚᱣᱟ ᱚᱵᱷᱤᱵᱷᱟᱵᱚᱠ ᱥᱚᱝᱜᱷ ᱨᱮ ᱪᱮᱫ ᱪᱮᱫ ᱚᱱᱠᱟᱱᱟᱜ ᱞᱟᱵᱷ ᱫᱟᱵ ᱢᱮᱱᱟᱜ ᱟᱠᱟᱫᱟ, ᱚᱱᱟ ᱜᱮᱵᱚᱱ ᱟᱸᱡᱚᱢ ᱥᱟᱸᱜᱮᱭᱟ᱾ ᱟᱨ ᱱᱚᱰᱮ ᱜᱚᱢᱠᱮ ᱛᱟᱠᱚ ᱢᱮᱱᱟᱜ ᱠᱚᱣᱟ, ᱟᱨ ᱱᱩᱠᱩ ᱜᱮᱵᱚᱱ ᱠᱩᱞᱤ ᱠᱚᱣᱟ ᱟᱠᱚᱣᱟᱜ ᱩᱯᱨᱩᱢ ᱥᱟᱶᱛᱮ᱾ ᱮᱱᱠᱷᱟᱱ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱟᱨ ᱟᱵᱤᱱ ᱩᱯᱨᱩᱢ ᱵᱤᱱ ᱞᱟᱹᱭᱟ? ᱟᱹᱞᱤᱧᱟᱜ ᱧᱩᱛᱩᱢ ᱫᱚ ᱱᱟᱦᱟᱜ ᱥᱩᱠᱨᱟᱢ ᱴᱩᱰᱩ, ᱟᱹᱛᱩ ᱫᱚ ᱱᱟᱦᱟᱜ ᱨᱟᱢᱪᱚᱸᱫᱽᱨᱚᱯᱩᱨ᱾ ᱚᱵᱷᱤᱵᱷᱟᱵᱚᱠ ᱥᱚᱝᱜᱷ ᱫᱟᱨᱟᱭ ᱛᱮ ᱡᱮ ᱥᱚᱨᱠᱟᱨ ᱚᱱᱠᱟ ᱢᱤᱫᱴᱮᱱ ᱯᱟᱱᱛᱷᱟ ᱚᱰᱚᱠ ᱠᱟᱱᱟ, ᱱᱚᱣᱟ ᱫᱚ ᱦᱟᱸᱜ ᱚᱠᱟ ᱞᱮᱠᱟᱱᱟᱜ ᱯᱟᱱᱛᱷᱟ ᱠᱟᱱᱟ? ᱛᱮᱦᱮᱧ ᱟᱞᱮ ᱥᱚᱨᱟᱭᱠᱮᱞᱟ ᱠᱷᱟᱨᱥᱚᱣᱟ ᱚᱵᱷᱤᱵᱷᱟᱵᱚᱠ ᱥᱚᱝᱜᱷ ᱵᱮᱱᱟᱣ ᱠᱟᱛᱮᱫ ᱛᱮᱦᱮᱧ RTE ᱨᱮᱱᱟᱜ ᱞᱮ ᱠᱟᱹᱢᱤᱭᱮᱫᱼᱟ, ᱨᱟᱭᱤᱴ ᱴᱩ ᱮᱡᱩᱠᱮᱥᱚᱱ ᱮᱠᱴ, ᱱᱤᱥᱩᱞᱠ ᱥᱤᱪᱪᱷᱟ᱾ ᱛᱚ ᱱᱚᱣᱟ ᱨᱮᱫᱚ ᱦᱟᱸᱜ ᱚᱠᱟ ᱞᱮᱠᱟ ᱱᱚᱣᱟ ᱥᱤᱥᱴᱮᱢ ᱛᱮ ᱢᱟᱱᱮ ᱪᱟᱞᱟᱜ ᱦᱩᱭᱩᱜᱼᱟ ᱟᱨ ᱚᱠᱟ ᱞᱮᱠᱟ ᱱᱚᱣᱟ ᱨᱮ ᱞᱟᱵᱷ ᱫᱟᱵ ᱠᱚ ᱧᱟᱢᱟ, ᱡᱮ ᱱᱚᱜᱼᱚᱭ ᱡᱮ ᱱᱚᱣᱟ ᱨᱮ ᱦᱟᱸᱜ ᱠᱟᱹᱢᱤ ᱦᱟᱸᱜ ᱯᱮ ᱮᱛᱚᱦᱚᱵ ᱠᱟᱜ ᱛᱟᱵᱚᱱᱟ? ᱱᱚᱣᱟ ᱫᱚ ᱟᱞᱮ ᱫᱚ ᱱᱟᱦᱟᱜ ᱞᱟᱜᱽᱵᱷᱟᱜᱽ 2010-11 ᱠᱷᱚᱱᱟᱜ ᱞᱮ ᱮᱦᱚᱵ ᱟᱠᱟᱫᱼᱟ᱾ ᱱᱚᱣᱟ ᱠᱟᱹᱱᱩᱱ ᱫᱚ ᱱᱟᱦᱟᱜ 2009 ᱨᱮ ᱵᱮᱱᱟᱣ ᱟᱠᱟᱱᱟ᱾ ᱟᱫᱚ 2010-11 ᱠᱷᱚᱱ ᱛᱮᱦᱮᱧ 2023 ᱫᱷᱟᱹᱨᱤᱡ ᱟᱹᱰᱤᱜᱟᱱ ᱜᱤᱫᱟᱹᱨ ᱱᱚᱣᱟ ᱥᱟᱨᱟᱭᱠᱮᱞᱟ ᱠᱷᱟᱨᱥᱚᱣᱟ ᱨᱮ ᱱᱤᱥᱩᱞᱠ ᱥᱤᱪᱪᱷᱟ, ᱯᱨᱟᱭᱵᱷᱮᱴ ᱥᱠᱩᱞ ᱨᱮ, ᱜᱚᱵᱷᱚᱨᱱᱢᱮᱱᱴ ᱥᱠᱩᱞ ᱢᱟ ᱱᱤᱥᱩᱞᱠ ᱜᱮᱭᱟ, ᱟᱫᱚ ᱯᱨᱟᱭᱵᱷᱮᱴ ᱥᱠᱩᱞ ᱨᱮ ᱱᱤᱥᱩᱞᱠ ᱥᱤᱪᱪᱷᱟ ᱨᱮᱱᱟᱜ ᱞᱟᱵᱷ ᱟᱹᱫᱤᱵᱟᱹᱥᱤ, ᱚᱵᱷᱤᱵᱚᱧᱪᱤᱛ ᱮᱵᱚᱝ ᱠᱚᱢᱡᱳᱨ ᱵᱚᱨᱜᱽ ᱨᱮᱱ ᱜᱤᱫᱟᱹᱨ ᱠᱚ ᱮᱢ ᱦᱚᱪᱚᱭᱮᱫ ᱠᱚᱣᱟ ᱵᱚ ᱚᱵᱷᱤᱵᱷᱟᱵᱚᱠ ᱥᱚᱝᱜᱷ ᱯᱟᱦᱴᱟ ᱥᱮᱱ ᱠᱷᱚᱱ᱾ ᱛᱚ ᱱᱤᱛ ᱱᱚᱣᱟ ᱡᱟᱦᱟᱸ ᱞᱮᱠᱟ ᱦᱟᱸᱜ ᱯᱟᱱᱛᱷᱟ ᱠᱚ ᱚᱰᱚᱠ ᱠᱟᱜᱼᱟ, ᱱᱚᱣᱟ ᱫᱚ ᱦᱟᱸᱜ ᱛᱤᱱᱟᱹᱜ ᱩᱢᱮᱨ ᱟᱹᱱᱤᱡ ᱠᱷᱚᱱᱟᱜ ᱦᱟᱸᱜ ᱱᱚᱣᱟ ᱫᱚ ᱦᱟᱸᱜ ᱥᱴᱟᱨᱴᱤᱝ ᱠᱟᱱᱟ? ᱱᱚᱣᱟ ᱫᱚ ᱱᱟᱦᱟᱜ ᱟᱹᱵᱤᱱ ᱮᱱᱴᱨᱤ ᱠᱞᱟᱥ, ᱦᱟᱨ ᱥᱠᱩᱞ ᱨᱮ ᱡᱟᱦᱟᱸ ᱮᱱᱴᱨᱤ ᱠᱞᱟᱥ ᱠᱟᱱᱟ, ᱮᱱᱴᱨᱤ ᱠᱞᱟᱥ ᱠᱷᱚᱱ ᱠᱞᱟᱥ 8 ᱫᱷᱟᱹᱨᱤᱡ ᱛᱟᱦᱮᱸ ᱞᱮᱱᱟ᱾ ᱟᱨ ᱱᱚᱜᱼᱚᱭ ᱱᱟᱭᱤ ᱥᱤᱪᱪᱷᱟ ᱱᱤᱛᱤ ᱠᱮ ᱛᱟᱦᱟᱛ ᱱᱤᱛᱚᱜ 12 ᱠᱞᱟᱥ ᱛᱚᱠ ᱱᱤᱥᱩᱞᱠ ᱥᱤᱪᱪᱷᱟ ᱨᱮᱱᱟᱜ ᱞᱟᱵᱷ ᱠᱚ ᱧᱟᱢᱟ᱾ ᱛᱚ ᱱᱤᱛ ᱱᱚᱣᱟ ᱨᱮ ᱦᱟᱸᱜ ᱡᱟᱦᱟᱸ ᱞᱮᱠᱟ ᱯᱮ ᱠᱟᱹᱢᱤ ᱠᱟᱱ ᱛᱟᱵᱚᱱᱟ, ᱛᱚ ᱱᱚᱣᱟ ᱨᱮ ᱛᱤᱱᱟᱹᱜ ᱜᱟᱱ ᱱᱚᱝᱠᱟ ᱥᱴᱩᱰᱮᱱᱴ ᱢᱮᱱᱟᱜ ᱠᱚᱣᱟ, ᱡᱟᱦᱟᱸ ᱫᱚ ᱯᱟᱹᱴᱷᱩᱣᱟᱹ ᱛᱤᱱᱟᱹᱜ ᱜᱟᱱ ᱢᱮᱱᱟᱜ ᱠᱚᱣᱟ ᱱᱚᱣᱟ ᱨᱮ ᱦᱟᱸᱜ ᱮᱰᱢᱤᱥᱚᱱ? ᱱᱚᱣᱟ ᱨᱮ ᱡᱚᱠᱷᱚᱱ ᱠᱷᱚᱱ ᱟᱞᱮ ᱞᱮ ᱠᱟᱹᱢᱤ ᱮᱦᱚᱵ ᱠᱮᱜᱼᱟ, ᱩᱱ ᱠᱷᱚᱱᱟᱜ ᱫᱚ ᱦᱟᱨ ᱯᱨᱟᱭᱵᱷᱮᱴ ᱥᱠᱩᱞ ᱢᱟᱱᱢᱟᱱᱤ ᱵᱟᱭ ᱫᱟᱲᱮ ᱟᱠᱟᱫᱼᱟᱭ, ᱵᱟᱠᱷᱟᱱ ᱫᱚ 50% ᱯᱩᱭᱥᱟᱹ ᱦᱟᱛᱟᱣ ᱠᱟᱛᱮᱫ ᱦᱚᱸᱠᱚ ᱠᱟᱹᱢᱤᱭᱮᱫ ᱛᱟᱦᱮᱸ ᱠᱟᱱᱟ RTE ᱨᱮᱱᱟᱜ ᱦᱟᱨ ᱥᱠᱩᱞ᱾ ᱮᱱᱠᱷᱟᱱ ᱚᱵᱷᱤᱵᱷᱟᱵᱚᱠ ᱥᱚᱝᱜᱷ ᱵᱤᱵᱷᱟᱜᱽ ᱚᱞᱟᱫ ᱫᱮᱭᱟᱭ, ᱡᱚᱠᱷᱚᱱ ᱱᱚᱣᱟ ᱱᱤᱥᱩᱞᱠ ᱠᱟᱱᱟ, ᱡᱟᱦᱟᱸ 100ᱴᱤ ᱨᱮ 25ᱴᱤ ᱜᱤᱫᱽᱨᱟᱹ, ᱱᱚᱣᱟ ᱱᱤᱥᱩᱞᱠ ᱨᱮ ᱪᱤᱠᱟ ᱯᱩᱭᱥᱟᱹᱢ ᱦᱟᱛᱟᱣᱮᱫᱼᱟ? ᱟᱫᱚ ᱩᱱ ᱥᱚᱢᱚᱭ ᱵᱤᱵᱷᱟᱜᱽ ᱦᱟᱨ ᱥᱠᱩᱞ ᱠᱚ ᱚᱞᱟᱫ ᱠᱚᱣᱟᱭ ᱡᱮ ᱟᱯᱮ ᱯᱩᱭᱥᱟᱹ ᱯᱮ ᱦᱟᱛᱟᱣᱮᱫᱼᱟ ᱱᱤᱥᱩᱞᱠ ᱡᱟᱭᱜᱟ ᱨᱮ᱾ ᱩᱱ ᱠᱷᱚᱱᱟᱜ ᱫᱚ ᱡᱮᱛᱮ ᱥᱠᱩᱞ ᱱᱤᱛᱚᱜ ᱫᱚ ᱱᱤᱥᱩᱞᱠ ᱠᱚ ᱦᱟᱛᱟᱣᱮᱫᱼᱟ᱾ ᱚᱱᱟ ᱤᱫᱤ ᱠᱟᱛᱮᱫ ᱟᱞᱮ ᱯᱟᱥᱴᱟ ᱥᱮᱱᱛᱮ ᱡᱟᱦᱟᱸ ᱥᱚᱝ ᱨᱮᱠᱚ ᱦᱮᱡ ᱟᱠᱟᱱᱟ, ᱞᱟᱜᱽᱵᱷᱟᱜᱽ 250ᱴᱤ ᱜᱤᱫᱽᱨᱟᱹ ᱠᱚ ᱯᱟᱲᱦᱟᱜ ᱠᱟᱱᱟ ᱯᱷᱨᱤ, ᱟᱨ ᱥᱚᱝ ᱟᱜ ᱫᱟᱵᱫᱟᱵᱟ ᱛᱮ ᱟᱨᱚ 250ᱴᱤ ᱜᱟᱱ ᱜᱤᱫᱽᱨᱟᱹ ᱯᱷᱨᱤ ᱠᱚ ᱯᱟᱲᱦᱟᱜ ᱠᱟᱱᱟ᱾ ᱭᱟᱱᱤ ᱚᱵᱷᱤᱵᱷᱟᱵᱚᱠ ᱥᱚᱝ ᱡᱚᱠᱷᱚᱱ ᱠᱷᱚᱱᱟᱜ ᱮᱵᱷᱮᱱ ᱟᱠᱟᱱᱟᱭ, ᱩᱱ ᱠᱷᱚᱱᱟᱜ ᱫᱚ 500 ᱠᱷᱚᱱ ᱪᱮᱛᱟᱱ ᱜᱤᱫᱟᱹᱨ ᱯᱷᱨᱤ ᱠᱚ ᱯᱟᱲᱦᱟᱜ ᱠᱟᱱᱟ᱾ ᱱᱚᱣᱟ ᱡᱟᱦᱟᱸ ᱵᱤᱱ ᱢᱮᱱᱮᱫᱼᱟ ᱯᱨᱟᱭᱵᱷᱮᱴ ᱥᱠᱩᱞ, ᱱᱚᱣᱟ ᱫᱚ ᱦᱤᱱᱫᱤ ᱢᱤᱰᱤᱭᱟᱢ ᱥᱮ ᱤᱝᱞᱤᱥ ᱢᱤᱰᱤᱭᱟᱢ ᱠᱚᱨᱮ ᱥᱮ ᱥᱟᱱᱟᱢ ᱡᱟᱦᱟᱸ ᱛᱤᱱᱟᱹᱜ ᱯᱨᱟᱭᱵᱷᱮᱴ ᱢᱮᱱᱟᱜ ᱟᱠᱟᱫᱟ, ᱦᱤᱱᱫᱤ, ᱤᱝᱞᱤᱥ, ᱥᱟᱱᱟᱢ ᱯᱨᱟᱭᱵᱷᱮᱴ ᱥᱠᱩᱞ ᱨᱮ ᱚᱱᱠᱟ ᱫᱟᱣ ᱠᱚ ᱧᱟᱢᱟ? ᱛᱮᱦᱮᱧ ᱱᱚᱣᱟ ᱱᱟᱜ ᱡᱟᱦᱟᱸ ᱵᱷᱟᱨᱚᱛ ᱥᱚᱨᱠᱟᱨᱟᱜ ᱠᱟᱹᱱᱩᱱ ᱱᱤᱭᱚᱢ ᱠᱟᱱᱟ, ᱦᱟᱨ ᱨᱟᱡᱽ ᱨᱮ ᱮᱯᱞᱤᱠᱮᱵᱚᱞ ᱢᱮᱱᱟᱜᱼᱟ᱾ ᱟᱫᱚ ᱱᱚᱣᱟ ᱫᱚ ᱱᱟᱜ ᱡᱟᱦᱟᱸ ᱛᱤᱱᱟᱹᱜ ᱜᱮ ᱢᱟᱱᱮ ᱯᱩᱭᱥᱟᱹ ᱦᱟᱛᱟᱣ ᱥᱠᱩᱞ, ᱭᱟᱱᱤ ᱯᱨᱟᱭᱵᱷᱮᱴ ᱥᱠᱩᱞ ᱜᱮ ᱯᱩᱭᱥᱟᱹᱭ ᱦᱟᱛᱟᱣᱟ, ᱜᱚᱨᱢᱮᱱᱴ ᱥᱠᱩᱞ ᱢᱟ ᱱᱤᱥᱩᱞᱠ ᱜᱮᱭᱟ, ᱟᱫᱚ ᱯᱨᱟᱭᱵᱷᱮᱴ ᱥᱠᱩᱞ ᱠᱟᱱᱟ᱾ ᱟᱫᱚ ᱢᱤᱰᱤᱭᱟᱢ ᱫᱚ ᱡᱟᱦᱟᱸ ᱢᱤᱰᱤᱭᱟᱢ ᱜᱮ ᱛᱟᱦᱮᱱ, ᱦᱤᱱᱫᱤ ᱢᱤᱰᱤᱭᱟᱢ ᱦᱩᱭᱩᱜ ᱪᱟᱦᱮ ᱤᱝᱞᱤᱥ ᱢᱤᱰᱤᱭᱟᱢ, ᱡᱟᱦᱟᱸ ᱜᱮ ᱯᱨᱟᱭᱵᱷᱮᱴ ᱠᱟᱱᱟ, ᱥᱚᱨᱠᱟᱨ ᱫᱣᱟᱨᱟ ᱢᱟᱱᱭᱚᱛᱟ ᱯᱨᱟᱯᱛ ᱥᱠᱩᱞ ᱠᱟᱱᱟ, ᱚᱱᱟ ᱥᱠᱩᱞ ᱨᱮᱫᱚ ᱱᱤᱥᱩᱞᱠ ᱜᱮ ᱢᱮᱱᱟᱜᱼᱟ RTE 2009 ᱠᱮ ᱛᱟᱦᱟᱛ᱾ ᱟᱪᱪᱷᱟ, ᱱᱤᱛ ᱢᱟ ᱛᱚ ᱱᱚᱣᱟ ᱦᱟᱸᱜ ᱥᱟᱹᱨᱟᱹᱭᱠᱮᱞᱟ ᱯᱟᱲᱟᱜ ᱠᱟᱱᱟ, ᱱᱚᱝᱠᱟ ᱜᱮ ᱟᱨᱚ ᱚᱱᱠᱟ ᱮᱴᱟᱜ ᱡᱮᱞᱟ ᱨᱮᱦᱚᱸ ᱱᱚᱣᱟ ᱪᱟᱹᱞᱩ ᱠᱟᱱᱟ ᱥᱮ ᱱᱚᱝᱠᱟ ᱫᱚ ᱟᱹᱣᱨᱤ, ᱵᱟᱠᱚ ᱵᱟᱲᱟᱭ ᱛᱮ ᱵᱟᱝ ᱯᱨᱚᱪᱟᱨ ᱟᱠᱟᱱᱟ? ᱱᱚᱣᱟ ᱫᱚ ᱱᱟᱦᱟᱜ ᱯᱩᱨᱟᱹ ᱵᱷᱟᱨᱚᱛ ᱨᱮ ᱦᱟᱨ ᱡᱮᱞᱟ ᱨᱮ ᱞᱟᱹᱜᱩ ᱢᱮᱱᱟᱜᱼᱟ᱾ ᱮᱱᱠᱷᱟᱱ ᱡᱟᱦᱟᱸᱭ ᱜᱮ ᱡᱟᱦᱟᱸ ᱛᱤᱱᱟᱹᱜ ᱡᱟᱜᱽᱨᱩᱠ ᱠᱟᱱᱟᱭ, ᱩᱱᱠᱩ ᱜᱮ ᱱᱚᱣᱟ ᱠᱚ ᱠᱟᱹᱢᱤᱭᱮᱫᱼᱟ᱾ ᱟᱨ ᱡᱟᱦᱟᱸᱭᱟᱜ ᱡᱟᱜᱽᱨᱩᱠᱛᱟ ᱵᱟᱹᱱᱩᱜᱼᱟ, ᱮᱱᱠᱷᱟᱱ ᱵᱟᱠᱚ ᱠᱟᱹᱢᱤᱭᱮᱫᱼᱟ᱾ ᱟᱫᱚ ᱩᱱᱠᱩ ᱦᱚᱸ ᱟᱵᱚ ᱴᱷᱮᱱ ᱡᱟᱱᱠᱟᱨᱤ ᱦᱟᱛᱟᱣ ᱠᱟᱛᱮᱫ ᱞᱟᱵᱷ ᱠᱚ ᱦᱟᱛᱟᱣ ᱫᱟᱲᱮᱭᱟᱜᱼᱟ, ᱥᱠᱩᱞ ᱨᱮ ᱟᱠᱚᱣᱟᱜ ᱟᱡᱟᱜ ᱡᱮᱞᱟ ᱨᱮ ᱞᱟᱵᱷ ᱠᱚ ᱩᱴᱷᱟᱹᱣ ᱫᱟᱲᱮᱭᱟᱜᱼᱟ᱾ ᱛᱚ ᱱᱚᱣᱟ ᱠᱚ ᱞᱟᱹᱜᱤᱫ ᱱᱤᱛ ᱡᱩᱫᱤ ᱱᱚᱝᱠᱟ ᱟᱭᱢᱟ ᱜᱮ ᱦᱟᱸᱜ ᱵᱟᱠᱚ ᱧᱮᱞᱮᱫ ᱛᱟᱵᱚᱱᱟ ᱥᱳᱥᱟᱞ ᱢᱤᱰᱤᱭᱟ ᱨᱮ, ᱩᱱᱠᱩ ᱚᱠᱟ ᱨᱮᱠᱚ ᱥᱚᱢᱯᱚᱨᱠ ᱞᱮᱠᱷᱟᱱ ᱱᱚᱝᱠᱟᱱᱟᱜ ᱨᱮᱠᱚ ᱥᱮᱱ ᱫᱟᱲᱮᱭᱟᱜᱼᱟ ᱱᱚᱝᱠᱟᱱᱟᱜ? ᱛᱮᱦᱮᱧ ᱱᱩᱠᱩ ᱱᱤᱭᱚᱢ ᱠᱟᱹᱱᱩᱱ ᱚᱞ ᱟᱠᱟᱱᱟ, ᱛᱮᱦᱮᱧ ᱢᱳᱵᱟᱭᱤᱞ ᱫᱩᱱᱤᱭᱟᱹ ᱠᱟᱱᱟ, ᱛᱮᱦᱮᱧ ᱥᱟᱨᱪ ᱢᱟᱠᱚ ᱡᱮ RTE, Right to Education Act ᱠᱮ ᱛᱟᱦᱟᱛ, ᱟᱫᱚ ᱩᱱᱠᱩ ᱚᱸᱰᱮ ᱧᱟᱢ ᱟᱠᱚ, ᱭᱟ ᱥᱤᱪᱪᱷᱟ ᱵᱤᱵᱷᱟᱜᱽ ᱨᱮ RTI ᱢᱟᱫᱽᱫᱷᱚᱢ ᱛᱮ, ᱭᱟ ᱩᱱᱤ ᱮᱯᱞᱤᱠᱮᱥᱚᱱ ᱠᱟᱛᱮᱫ ᱠᱚᱭ ᱢᱟᱠᱚ ᱡᱮ RTE ᱪᱮᱫ ᱠᱟᱱᱟ, ᱚᱱᱟ ᱨᱮᱱᱟᱜ ᱪᱮᱫ ᱯᱨᱟᱣᱫᱷᱟᱱ ᱢᱮᱱᱟᱜᱼᱟ, ᱚᱱᱟ ᱨᱮᱱᱟᱜ ᱨᱩᱞ ᱨᱮᱜᱩᱞᱮᱥᱚᱱ ᱨᱮᱱᱟᱜ ᱰᱚᱠᱩᱢᱮᱱᱴᱥ ᱮᱢᱟ ᱞᱮᱯᱮ᱾ ᱟᱫᱚ ᱚᱸᱰᱮ ᱠᱚ ᱧᱟᱢ ᱫᱟᱲᱮᱭᱟᱜᱼᱟ, ᱟᱨ ᱟᱞᱮ ᱥᱟᱞᱟᱜ ᱡᱳᱜᱟᱡᱳᱜᱽ ᱨᱮᱦᱚᱸ ᱱᱚᱰᱮ ᱦᱚᱸᱠᱚ ᱧᱟᱢ ᱫᱟᱲᱮᱭᱟᱜᱼᱟ᱾ ᱛᱚ ᱱᱚᱣᱟ ᱱᱚᱝᱠᱟ ᱪᱟᱸᱫᱚ ᱨᱮ ᱥᱮ ᱱᱚᱝᱠᱟ ᱥᱟᱞ ᱨᱮ ᱱᱚᱰᱮ ᱫᱩᱯᱲᱩᱵ ᱦᱩᱭᱩᱜᱼᱟ, ᱚᱱᱟ ᱠᱟᱹᱴᱤᱡ ᱩᱪᱷᱟᱹᱱ ᱠᱟᱜ ᱵᱤᱱ᱾ ᱟᱞᱮ ᱫᱚ ᱯᱨᱮᱭᱟᱥᱮᱜᱼᱟ ᱞᱮ ᱡᱮ ᱪᱟᱸᱫᱚ ᱨᱮ ᱢᱤᱫ ᱫᱷᱟᱣ ᱫᱩᱯᱲᱩᱵ, ᱟᱞᱮ ᱫᱚ 2-3 ᱢᱟᱹᱦᱱᱟᱹ ᱨᱮ ᱫᱩᱯᱲᱩᱵ ᱦᱩᱭᱩᱜᱼᱟ᱾ ᱟᱨ ᱡᱚᱠᱷᱚᱱ ᱜᱮ ᱥᱠᱩᱞ, ᱡᱚᱠᱷᱚᱱ ᱱᱟᱜ ᱮᱰᱢᱤᱥᱚᱱ ᱦᱩᱭᱩᱜᱼᱟ, ᱱᱤᱭᱩ ᱮᱰᱢᱤᱥᱚᱱ, ᱚᱱᱟ ᱢᱤᱫ ᱵᱟᱨ ᱪᱟᱸᱫᱚ ᱢᱟᱲᱟᱝ ᱠᱷᱚᱱᱟᱜ ᱞᱮ ᱛᱮᱭᱟᱨᱤᱭᱟ᱾ ᱟᱨ ᱡᱟᱦᱟᱸ ᱛᱤᱱᱟᱹᱜ ᱜᱮ ᱱᱚᱣᱟ ᱮᱨᱤᱭᱟ ᱠᱚᱨᱮᱱ ᱜᱤᱫᱟᱹᱨ ᱢᱮᱱᱟᱜ ᱠᱚᱣᱟ, ᱜᱟᱨᱡᱮᱱ ᱢᱮᱱᱟᱜ ᱠᱚᱣᱟ, ᱱᱩᱠᱩ ᱦᱚᱦᱚ ᱠᱟᱛᱮ, ᱱᱚᱣᱟ ᱯᱨᱚᱪᱟᱨ ᱠᱟᱛᱮ, ᱟᱵᱚᱣᱟᱜ ᱟᱲᱟᱝ ᱛᱮ ᱯᱨᱚᱪᱟᱨ ᱠᱟᱛᱮ, ᱛᱟᱠᱤ ᱡᱟᱫᱟ ᱥᱮ ᱡᱟᱫᱟ ᱟᱵᱚᱭᱤᱡ ᱜᱤᱫᱽᱨᱟᱹ ᱠᱚᱠᱚ ᱠᱷᱟᱹᱲᱩᱜ ᱢᱟ᱾ ᱱᱚᱣᱟ ᱡᱩᱫᱤ ᱟᱞᱮ, ᱢᱟᱱᱮ, ᱦᱤᱱᱫᱤ ᱱᱤᱭᱩᱡᱽ, ᱤᱝᱞᱤᱥ ᱱᱤᱭᱩᱡᱽ ᱨᱮ ᱡᱩᱫᱤ ᱪᱷᱟᱯᱟᱣᱮᱫᱼᱟ ᱞᱮ, ᱮᱢᱮᱫᱼᱟ ᱞᱮ, ᱮᱱᱠᱷᱟᱱ ᱚᱸᱰᱮ ᱢᱟ ᱟᱹᱰᱤ ᱜᱟᱱ ᱠᱚ ᱯᱟᱨᱮᱥᱟᱱ ᱞᱮᱭᱟ ᱡᱮ ᱟᱞᱮ ᱜᱤᱫᱽᱨᱟᱹ ᱠᱷᱟᱹᱲ ᱠᱚᱯᱮ ᱟᱞᱮ᱾ ᱚᱱᱟᱛᱮ ᱱᱚᱰᱮ ᱫᱚ ᱯᱨᱮᱭᱟᱥᱮᱫᱼᱟ ᱞᱮ ᱡᱮ ᱮᱠᱷᱮᱱ ᱟᱹᱫᱤᱵᱟᱹᱥᱤ ᱜᱤᱫᱽᱨᱟᱹ ᱜᱮ ᱰᱷᱮᱨ ᱵᱷᱟᱜᱽ ᱨᱮ ᱠᱷᱟᱹᱲᱩᱜ ᱢᱟᱠᱚ᱾ ᱟᱫᱚ ᱛᱮᱦᱮᱧ ᱟᱞᱮ ᱜᱟᱹᱢᱵᱷᱟᱹᱨᱤᱭᱟᱹ ᱯᱟᱥᱴᱟ ᱟᱹᱰᱤ ᱵᱮᱥ ᱠᱟᱹᱢᱤ ᱦᱩᱭᱩᱜ ᱠᱟᱱᱟ, ᱮᱱᱠᱷᱟᱱ ᱪᱟᱱᱰᱤᱞ ᱯᱟᱥᱴᱟ ᱦᱚᱸ ᱟᱹᱰᱤ ᱥᱞᱳ ᱜᱮᱭᱟ ᱠᱟᱹᱢᱤ, ᱨᱟᱡᱽᱱᱚᱜᱚᱨ ᱯᱟᱥᱴᱟ ᱦᱚᱸ ᱮᱠᱫᱚᱢ ᱠᱟᱹᱢᱤ ᱵᱟᱭ ᱦᱩᱭ ᱟᱠᱟᱱᱟ, ᱟᱨ ᱥᱟᱶ ᱥᱟᱶᱛᱮ ᱥᱟᱨᱟᱭᱠᱮᱞᱟ, ᱚᱱᱟ ᱵᱞᱚᱠ ᱨᱮᱦᱚᱸ ᱠᱟᱹᱢᱤ ᱵᱟᱭ ᱦᱩᱭᱩᱜ ᱠᱟᱱᱟ᱾ ᱟᱫᱚ ᱡᱟᱦᱟᱸ ᱛᱤᱱᱟᱹᱜ ᱜᱮᱵᱚ ᱟᱸᱡᱚᱢᱮᱜᱼᱟ ᱡᱮᱛᱮ ᱵᱞᱚᱠ ᱠᱚᱨᱮᱱ, ᱟᱫᱚ ᱟᱞᱮ ᱥᱟᱞᱟᱜ ᱥᱚᱢᱯᱚᱨᱠ ᱢᱟ, ᱟᱞᱮᱭᱟᱜ ᱯᱷᱳᱱ ᱱᱚᱢᱵᱚᱨ ᱟᱵᱚ ᱠᱚᱣᱟᱜ ᱩᱯᱨᱩᱢ ᱪᱮᱱᱮᱞ ᱢᱟᱫᱽᱫᱷᱚᱢ ᱛᱮ ᱦᱟᱛᱟᱣ ᱢᱟ, ᱟᱨ ᱦᱟᱛᱟᱣ ᱠᱟᱛᱮ ᱠᱚᱞ ᱠᱟᱛᱮ ᱡᱳᱜᱟᱡᱳᱜᱽ ᱢᱟ, ᱟᱨ ᱡᱮᱛᱮ ᱜᱮ ᱞᱟᱵᱷ ᱵᱚ ᱩᱴᱷᱟᱹᱣ ᱢᱟ᱾ ᱦᱮᱸ, ᱱᱤᱛ ᱯᱮ ᱟᱸᱡᱚᱢ ᱠᱮᱫ ᱛᱟᱵᱚᱱᱟ, ᱟᱨ ᱱᱩᱠᱩ ᱫᱚ ᱚᱵᱷᱤᱵᱷᱟᱵᱚᱠ ᱥᱚᱝᱜᱷ ᱨᱮᱱ ᱠᱚ ᱜᱨᱩᱯ ᱠᱟᱱᱟ ᱠᱚ᱾ ᱟᱨ ᱱᱩᱠᱩᱣᱟᱜ ᱡᱟᱦᱟᱸ ᱞᱮᱠᱟ ᱥᱚᱨᱠᱟᱨ ᱯᱟᱥᱴᱟ ᱚᱰᱚᱠ ᱠᱟᱫᱟ, ᱟᱨ ᱚᱱᱟ ᱤᱫᱤ ᱠᱟᱛᱮ ᱜᱮ ᱱᱩᱠᱩ ᱡᱟᱦᱟᱸ ᱫᱚ ᱟᱨᱴᱤᱮ ᱛᱚᱦᱚᱫ ᱚᱰᱚᱠ ᱠᱟᱜᱼᱟᱭ ᱥᱚᱨᱠᱟᱨ, ᱚᱱᱟ ᱤᱫᱤ ᱠᱟᱛᱮ ᱜᱮ ᱚᱵᱷᱤᱵᱷᱟᱵᱚᱠ ᱥᱚᱝᱜᱷ ᱱᱩᱠᱩ ᱠᱚ ᱠᱟᱹᱢᱤᱭᱮᱫᱟ ᱠᱚ, ᱟᱨ ᱟᱹᱰᱤ ᱱᱟᱯᱟᱭ ᱪᱟᱞᱟᱜ ᱠᱟᱱᱟ᱾ ᱟᱨ ᱱᱤᱛ ᱵᱚᱱ ᱟᱸᱡᱚᱢ ᱠᱮᱜᱼᱟ, ᱢᱚᱴᱟᱢᱩᱴᱤ 250 ᱞᱚᱜᱽᱵᱷᱚᱜᱽ ᱥᱴᱩᱰᱮᱱᱴ ᱢᱮᱱᱟᱜ ᱠᱚᱣᱟ, ᱱᱩᱠᱩᱣᱟᱜ ᱱᱚᱣᱟ ᱯᱷᱨᱤ ᱱᱤᱥᱩᱞᱠ ᱤᱫᱤ ᱠᱟᱛᱮ ᱱᱚᱣᱟ ᱨᱮ ᱥᱠᱩᱞ ᱨᱮᱠᱚ ᱮᱰᱢᱤᱥᱚᱱ ᱠᱟᱜ ᱠᱚᱣᱟ᱾ ᱟᱨ ᱱᱤᱛ ᱱᱚᱝᱠᱟ ᱟᱭᱢᱟ ᱠᱟᱹᱢᱤ ᱪᱟᱞᱟᱜ ᱠᱟᱱᱟ ᱱᱚᱰᱮ ᱡᱳᱨᱥᱳᱨ ᱱᱚᱣᱟ ᱡᱟᱦᱟᱸ ᱜᱟᱹᱢᱵᱷᱟᱹᱨᱤᱭᱟᱹ ᱥᱟᱨᱟᱭᱠᱮᱞᱟ ᱮᱨᱤᱭᱟ ᱨᱮ, ᱱᱚᱝᱠᱟ ᱜᱮ ᱟᱨᱚ ᱪᱟᱱᱰᱤᱞ ᱯᱟᱦᱴᱟ ᱥᱮᱫ ᱦᱚᱸ ᱱᱚᱝᱠᱟ ᱜᱮ ᱟᱨᱚ ᱱᱚᱝᱠᱟᱱᱟᱜ ᱱᱤᱛ ᱠᱚ ᱵᱟᱲᱟᱭ ᱤᱫᱤᱭᱮᱫ ᱛᱟᱵᱚᱱᱟ ᱠᱚ, ᱵᱟᱝ ᱠᱚ ᱵᱟᱲᱟᱭ ᱠᱷᱟᱹᱛᱤᱨ ᱱᱤᱛ ᱱᱚᱝᱠᱟ ᱩᱱᱟᱹᱜ ᱵᱟᱝ ᱠᱚ ᱮᱰᱢᱤᱥᱚᱱ ᱫᱟᱲᱮ ᱟᱠᱟᱫ ᱠᱚᱣᱟ᱾ ᱢᱮᱱᱠᱷᱟᱱ ᱱᱤᱛ ᱥᱳᱥᱟᱞ ᱢᱤᱰᱤᱭᱟ ᱨᱮᱵᱚᱱ ᱧᱮᱞᱮᱫᱼᱟ ᱵᱚᱱ, ᱟᱨ ᱱᱤᱭᱟᱹ ᱥᱮᱠᱮᱱᱰ ᱫᱷᱟᱣ ᱦᱩᱭ ᱠᱟᱱᱟ, ᱱᱚᱣᱟ ᱢᱟᱲᱟᱝ ᱦᱚᱸ ᱟᱨ ᱵᱚᱱ ᱟᱲᱟᱜ ᱞᱮᱫ ᱛᱟᱦᱮᱸ ᱱᱚᱣᱟ ᱵᱷᱤᱰᱤᱭᱳ, ᱢᱮᱱᱠᱷᱟᱱ ᱚᱱᱟ ᱧᱮᱞ ᱠᱟᱛᱮ ᱦᱚᱸ ᱟᱭᱢᱟ ᱜᱟᱱ ᱠᱚ ᱧᱮᱞ ᱠᱟᱜ ᱠᱚᱣᱟ ᱥᱮ ᱟᱭᱢᱟ ᱜᱟᱱ ᱠᱚ ᱮᱰᱢᱤᱥᱚᱱ ᱠᱟᱜ ᱠᱚᱣᱟ᱾ ᱢᱮᱱᱠᱷᱟᱱ ᱱᱤᱛ ᱟᱨᱚ ᱱᱚᱜᱼᱚᱭ ᱫᱚᱥᱟᱨ ᱟᱨᱚ ᱵᱷᱤᱰᱤᱭᱳ ᱱᱚᱣᱟ ᱵᱮᱱᱟᱣ ᱦᱩᱭᱱᱟ, ᱱᱚᱣᱟ ᱫᱩᱯᱲᱩᱵ ᱨᱮ ᱥᱮᱴᱮᱨ ᱦᱩᱭ ᱠᱟᱱᱟ ᱛᱮᱦᱮᱧ ᱱᱚᱰᱮ᱾ ᱟᱨ ᱱᱩᱠᱩ ᱠᱚᱵᱚᱱ ᱧᱮᱞᱮᱫ ᱠᱚ ᱠᱷᱟᱱ ᱱᱚᱰᱮ ᱟᱹᱰᱤ ᱥᱟᱸᱜᱮ ᱢᱮᱱᱟᱜ ᱠᱚᱣᱟ, ᱱᱩᱠᱩ ᱡᱚᱛᱚ ᱚᱵᱷᱤᱵᱷᱟᱵᱚᱠ ᱥᱚᱝᱜᱷ ᱨᱤᱱ ᱠᱟᱱᱟ ᱠᱚ᱾ ᱟᱨ ᱱᱚᱝᱠᱟ ᱜᱮ ᱡᱩᱫᱤ ᱵᱚᱱ ᱧᱮᱞᱮᱭᱟ ᱵᱚᱱ ᱵᱷᱤᱰᱤᱭᱳ, ᱮᱱᱠᱷᱟᱱ ᱥᱟᱱᱟᱢ ᱠᱚᱜᱮ ᱱᱚᱝᱠᱟ ᱦᱮᱡ ᱠᱟᱛᱮ ᱱᱚᱰᱮ ᱡᱳᱜᱟᱡᱳᱜᱽ ᱛᱟᱵᱚᱱ ᱯᱮ᱾ ᱟᱨ ᱱᱚᱣᱟ ᱨᱮᱱᱟᱜ ᱴᱷᱟᱶ ᱫᱚ ᱱᱚᱰᱮ ᱠᱟᱱᱟ, ᱥᱟᱨᱱᱟ ᱩᱢᱩᱞ ᱜᱟᱢᱦᱟᱨᱤᱭᱟ ᱴᱟᱭᱚ ᱜᱮᱴ᱾ ᱱᱚᱰᱮ ᱵᱚᱱ ᱦᱮᱡ ᱫᱟᱲᱮᱭᱟᱜᱼᱟ ᱵᱚᱱ᱾ ᱟᱨ ᱱᱚᱝᱠᱟ ᱦᱚᱨ ᱥᱟᱱᱰᱮ ᱥᱮ ᱢᱟᱹᱦᱱᱟᱹ ᱨᱮ ᱱᱚᱝᱠᱟ ᱫᱩᱯᱲᱩᱵ ᱦᱩᱭᱩᱜᱼᱟ᱾ ᱟᱨ ᱚᱱᱟ ᱫᱩᱯᱲᱩᱵ ᱱᱚᱰᱮ ᱵᱚᱱ ᱦᱮᱡ ᱫᱟᱲᱮᱭᱟᱜᱼᱟ ᱵᱚᱱ ᱥᱟᱱᱟᱢ ᱠᱚᱜᱮ ᱱᱚᱰᱮ᱾ ᱟᱨ ᱥᱟᱱᱟᱢ ᱜᱮ ᱱᱚᱣᱟ ᱞᱟᱵᱷ ᱩᱴᱷᱟᱹᱣ ᱛᱟᱵᱚᱱ ᱯᱮ, ᱡᱮᱦᱮᱛᱩ ᱱᱚᱝᱠᱟ ᱮᱴᱟᱜ ᱥᱳᱥᱟᱞ ᱢᱤᱰᱤᱭᱟ ᱠᱚᱨᱮ ᱫᱚ ᱵᱟᱝ ᱠᱚ ᱟᱲᱟᱜ ᱟᱠᱟᱫᱟ ᱦᱟᱸᱜ ᱱᱚᱝᱠᱟ ᱥᱟᱱᱛᱟᱲᱤ ᱱᱤᱭᱩᱡᱽ ᱨᱮᱜᱮ, ᱵᱟᱝᱠᱷᱟᱱ ᱟᱹᱰᱤ ᱜᱟᱱ ᱥᱴᱩᱰᱮᱱᱴ ᱱᱚᱝᱠᱟ ᱟᱵᱚᱨᱮᱱ ᱵᱚᱱ ᱛᱟᱭᱚᱢᱚᱜᱼᱟ ᱠᱚ, ᱱᱚᱝᱠᱟ ᱦᱟᱸᱜ ᱠᱚ ᱞᱟᱹᱭ ᱦᱚᱪᱚᱭᱮᱫᱼᱟ᱾ ᱚᱱᱟ ᱤᱫᱤ ᱠᱟᱛᱮ ᱜᱮ ᱦᱟᱸᱜ ᱡᱮ ᱟᱵᱚᱨᱮᱱ ᱦᱚᱲ ᱠᱚ ᱢᱟᱲᱟᱝᱚᱜ ᱢᱟ, ᱱᱚᱝᱠᱟᱱᱟᱜ ᱯᱷᱟᱭᱫᱟ ᱠᱚ ᱩᱴᱷᱟᱹᱣ ᱢᱟ ᱥᱚᱨᱠᱟᱨᱟᱜ ᱡᱟᱦᱟᱸ ᱮᱢᱚᱜ ᱠᱟᱱᱟᱭ᱾ ᱟᱨ ᱥᱟᱶ ᱥᱟᱶᱛᱮ ᱡᱚᱛᱚ ᱠᱚ ᱞᱟᱹᱜᱤᱫ ᱠᱟᱱ ᱜᱮᱭᱟ ᱱᱚᱣᱟ ᱫᱚ, ᱡᱮ ᱥᱚᱨᱠᱟᱨ ᱚᱱᱠᱟᱱᱟᱜ ᱚᱰᱚᱠ ᱠᱟᱫᱟᱭ᱾